ᱟᱨ ᱱᱤᱛᱚᱜ ᱫᱚ ᱦᱟᱸᱜ ᱞᱮ ᱦᱮᱡ ᱟᱠᱟᱱᱟ ᱡᱟᱛᱨᱟ ᱨᱤᱦᱟᱨᱥᱮᱞ ᱦᱟᱸᱜ, ᱟᱨ ᱥᱤᱨᱤᱥᱵᱚᱱᱤ ᱟᱹᱛᱩ ᱡᱟᱛᱨᱟ ᱢᱟᱹᱞᱤᱵᱟᱦᱟ ᱜᱟᱭᱟᱱ ᱥᱮᱢᱞᱮᱫ ᱨᱚᱢᱚᱡᱽ ᱥᱤᱨᱤᱥᱵᱚᱱᱤ᱾ ᱤᱧᱟᱹᱜ ᱧᱩᱛᱩᱢ ᱫᱚ ᱫᱩᱨᱜᱟ ᱯᱨᱚᱥᱟᱫᱽ ᱦᱮᱢᱵᱨᱚᱢ᱾ ᱟᱪᱪᱷᱟ᱾ ᱟᱹᱛᱩ ᱫᱚ ᱥᱤᱨᱤᱥᱵᱚᱱᱤ, ᱵᱟᱰᱟᱭ ᱜᱮᱭᱟ ᱯᱮ᱾ ᱦᱳᱭ᱾ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱱᱟᱣᱟ ᱵᱞᱚᱜ ᱛᱮ᱾ ᱟᱨ ᱥᱮᱛᱟᱜ ᱥᱮᱛᱟᱜ ᱛᱟᱵᱚ ᱯᱩᱲᱤᱭᱟᱹ ᱥᱮᱱ ᱦᱮᱡ ᱦᱩᱭ ᱞᱮᱱᱟ, ᱟᱨ ᱯᱩᱲᱤᱭᱟᱹ ᱥᱮᱛᱟᱜ ᱠᱟᱹᱢᱤ ᱠᱚᱫᱚ ᱪᱟᱵᱟ ᱦᱩᱭᱱᱟ ᱱᱤᱛᱚᱜ ᱫᱚ᱾ ᱟᱨ ᱦᱚᱞᱟ ᱦᱚᱸ ᱫᱟᱠᱟ ᱵᱟᱝ ᱡᱚᱢ ᱦᱩᱭ ᱞᱮᱱᱟ, ᱛᱚ ᱚᱱᱟᱛᱮ ᱟᱹᱰᱤ ᱞᱟᱸᱜᱟ ᱫᱷᱟᱨᱟ ᱧᱚᱜ ᱵᱩᱡᱷᱟᱹᱣ ᱮᱱᱟ᱾ ᱟᱨ ᱛᱮᱦᱮᱧ ᱫᱚ ᱡᱟᱥᱴ ᱱᱟᱥᱮ ᱜᱮ ᱮᱠᱥᱟᱨᱥᱟᱭᱤᱡᱽ ᱵᱟᱲᱟ ᱦᱩᱭᱱᱟ᱾ ᱟᱨ ᱠᱚᱲᱟ ᱠᱚ ᱱᱟᱦᱟᱜ ᱛᱮᱦᱮᱧ ᱫᱚ ᱯᱷᱤᱥᱴᱤ ᱯᱨᱳᱜᱨᱟᱢ ᱫᱚᱦᱚ ᱟᱠᱟᱫᱼᱟ ᱱᱟᱦᱟᱜ᱾ ᱟᱫᱚ ᱦᱚᱞᱟᱱᱚᱜ ᱪᱚᱣᱠᱤ ᱮᱱᱮᱡ ᱞᱮ ᱫᱟᱲᱮ ᱞᱮᱱ ᱛᱟᱦᱮᱸ ᱫᱚ, ᱟᱨ ᱢᱟᱲᱟᱝ ᱨᱮ ᱢᱤᱫ ᱡᱚᱠᱷᱟ ᱞᱮ ᱫᱟᱲᱮ ᱞᱮᱱ ᱛᱟᱦᱮᱸ ᱫᱚ, ᱚᱱᱟ ᱨᱮᱭᱟᱜ ᱜᱮ ᱡᱚᱴᱟ ᱡᱩᱴᱤ ᱠᱟᱛᱮ ᱵᱚᱭᱞᱚᱨ ᱡᱤᱞ ᱠᱚ ᱟᱹᱜᱩ ᱟᱠᱟᱫ ᱛᱟᱦᱮᱸ ᱫᱚ ᱥᱮᱛᱟᱜ ᱥᱮᱛᱟᱜ᱾ ᱟᱨ ᱥᱚᱲᱮ ᱦᱩᱭᱩᱜᱼᱟ᱾ ᱦᱚᱞᱟ ᱟᱹᱭᱩᱵ ᱦᱩᱱᱟᱹᱝ ᱥᱚᱲᱮ ᱨᱮᱭᱟᱜ ᱛᱟᱦᱮᱸ ᱠᱟᱱᱟ, ᱟᱫᱚ ᱦᱚᱞᱟ ᱢᱟ ᱵᱟᱞᱮ ᱥᱚᱲᱮ ᱫᱟᱲᱮᱭᱟᱫᱟ, ᱫᱟᱜ ᱠᱮᱜᱼᱟ ᱟᱹᱰᱤ ᱥᱚᱠᱛᱚ ᱟᱞᱮ ᱥᱮᱫ ᱫᱚ᱾ ᱟᱨ ᱮᱱᱠᱷᱟᱱ ᱛᱮᱦᱮᱧᱟᱜ ᱥᱚᱲᱮ ᱦᱩᱭᱩᱜ ᱞᱟᱹᱜᱤᱫ ᱫᱚ, ᱟᱫᱚ ᱚᱱᱛᱮ ᱜᱮ ᱪᱟᱞᱟᱣ ᱦᱩᱭᱩᱜᱼᱟ᱾ ᱫᱮᱞᱟ ᱵᱚ ᱛᱚᱵᱮ, ᱟᱞᱮ ᱴᱚᱞᱟ ᱠᱚᱲᱟ ᱚᱠᱟ ᱞᱮᱠᱟ ᱞᱮ ᱢᱚᱡᱽ ᱢᱚᱥᱛᱤᱭᱮᱫᱼᱟ ᱛᱮᱦᱮᱧ, ᱟᱨ ᱱᱟᱥᱮ ᱟᱹᱰᱤ ᱡᱷᱚᱞᱚᱠ ᱤᱧ ᱧᱮᱞ ᱦᱚᱪᱚ ᱯᱮ ᱛᱟᱵᱚ᱾ ᱵᱷᱤᱰᱤᱭᱳ ᱨᱮ ᱱᱚᱝᱠᱟ ᱠᱚᱱᱴᱤᱱᱤᱭᱩ ᱛᱟᱦᱮᱱ ᱛᱟᱵᱚᱱ ᱯᱮ᱾ ᱯᱷᱟᱭᱱᱟᱞᱤ ᱱᱤᱛᱚᱜ ᱫᱚ ᱯᱩᱨᱟᱹ ᱥᱚᱲᱮ ᱠᱚᱞᱮ ᱤᱥᱤᱱ ᱪᱟᱵᱟ ᱟᱠᱟᱫ, ᱡᱚᱢ ᱞᱮ ᱫᱩᱲᱩᱵ ᱩᱛᱟᱹᱨ ᱟᱠᱟᱱᱟ᱾ ᱟᱨ ᱛᱤᱱᱟᱹᱜ ᱜᱟᱱ ᱠᱚᱲᱟ ᱦᱟᱸᱜ ᱢᱮᱱᱟᱜ ᱠᱚᱣᱟ, ᱵᱮᱠ ᱠᱮᱢᱮᱨᱟ ᱛᱮ ᱧᱮᱞ ᱧᱚᱜ ᱠᱟᱠᱚ ᱯᱮ᱾ ᱟᱨ ᱱᱚᱜᱼᱚ ᱱᱩᱱᱟᱹᱝ ᱜᱟᱱ ᱵᱷᱟᱜᱽ ᱯᱟᱲᱟᱣ ᱜᱚᱫ ᱟᱠᱟᱱᱟ ᱦᱟᱸᱜ, ᱟᱨᱦᱚᱸ ᱟᱹᱰᱤ ᱪᱤᱨᱮ ᱢᱮᱱᱟᱜ ᱜᱮᱭᱟ᱾ ᱟᱨ ᱱᱩᱠᱩ ᱱᱚᱛᱮ ᱨᱮ ᱠᱚᱲᱟ ᱠᱚᱠᱚ ᱪᱷᱩᱴᱟᱹᱣ ᱟᱠᱟᱱᱟ᱾ ᱟᱢᱟᱜ ᱧᱩᱛᱩᱢ ᱪᱮᱫ ᱭᱟ? ᱟᱨ ᱱᱚᱛᱮ ᱨᱮ ᱯᱩᱨᱟᱹ ᱢᱮᱱᱟᱜ ᱠᱚᱣᱟ᱾ ᱟᱨ ᱱᱤᱭᱟᱹ ᱵᱟᱨᱥᱤᱧ ᱫᱚ ᱱᱚᱣᱟ ᱪᱚᱣᱠᱤ ᱥᱤᱡᱤᱱ ᱨᱮ ᱪᱚᱣᱠᱤ ᱠᱚᱲᱟ ᱞᱮ ᱢᱮᱪᱮᱜᱼᱟ᱾ ᱟᱫᱚ ᱫᱟᱲᱮ ᱵᱟᱲᱟ ᱟᱠᱟᱱ ᱛᱟᱦᱮᱸ ᱫᱚᱞᱮ, ᱟᱫᱚ ᱚᱱᱟᱜᱮ 5 ᱠᱤᱞᱳ ᱜᱟᱱ ᱡᱤᱞ ᱞᱮ ᱟᱹᱜᱩ ᱞᱮᱜᱼᱟ ᱟᱨ 5 ᱠᱟᱴᱷᱟ ᱜᱟᱱ ᱪᱟᱣᱞᱮ, ᱟᱨ ᱞᱮ ᱥᱚᱲᱮ ᱟᱠᱟᱫ ᱱᱟᱦᱟᱜ᱾ ᱟᱨ ᱡᱚᱢ ᱯᱩᱨᱟᱹ ᱵᱮᱥᱛᱚ ᱢᱮᱱᱟᱜ ᱞᱮᱭᱟ ᱡᱚᱢ ᱨᱮ᱾ ᱱᱤᱭᱟᱹ ᱯᱚᱨᱮ ᱚᱠᱚᱭ ᱥᱟᱞᱟᱜ ᱵᱚ ᱢᱮᱪᱟ? ᱡᱟᱦᱟᱸᱭ ᱜᱮ ᱠᱟᱹᱴᱤᱡ ᱞᱟᱹᱭ ᱧᱚᱜ ᱠᱟᱜ ᱛᱟᱵᱚᱱ ᱯᱮ᱾ ᱨᱚᱵᱤᱵᱟᱨ ᱦᱤᱞᱳᱜ 300 ᱴᱟᱠᱟ ᱮᱱᱴᱨᱤ ᱡᱮᱢᱚᱱ 10 ᱠᱤᱞᱳ ᱵᱚᱭᱞᱟᱨ᱾ A few moments later. ᱟᱨ ᱱᱤᱛᱚᱜ ᱫᱚ ᱦᱟᱸᱜ ᱞᱮ ᱦᱮᱡ ᱟᱠᱟᱱᱟ ᱡᱟᱛᱨᱟ ᱨᱤᱦᱟᱨᱥᱮᱞ ᱱᱟᱦᱟᱜ, ᱟᱨ ᱥᱤᱨᱤᱥᱵᱚᱱᱤ ᱟᱹᱛᱩ ᱡᱟᱛᱨᱟ ᱢᱟᱹᱞᱤᱵᱟᱦᱟ ᱜᱟᱭᱟᱱ ᱥᱮᱢᱞᱮᱫ ᱨᱚᱢᱚᱡᱽ ᱥᱤᱨᱤᱥᱵᱚᱱᱤ᱾ ᱟᱨ ᱱᱚᱛᱮ ᱞᱮ ᱯᱨᱮᱠᱴᱤᱥ ᱵᱟᱲᱟᱭᱮᱫᱼᱟ᱾ ᱟᱨ ᱦᱤᱨᱳ ᱠᱚᱲᱟ ᱛᱟᱞᱮ ᱱᱚᱛᱮ ᱨᱮ ᱢᱟᱥᱠ ᱞᱟᱜᱟᱣ ᱠᱟᱜᱼᱟ᱾ ᱢᱟᱥᱠ ᱠᱟᱹᱴᱤᱡ ᱨᱟᱲᱟ ᱧᱚᱜ ᱟᱠᱚ ᱢᱮ᱾ ᱢᱟ, ᱢᱟᱥᱠ ᱠᱟᱹᱴᱤᱡ ᱚᱪᱚᱜ ᱧᱚᱜ ᱠᱟᱛᱮ ᱫᱮᱠᱷᱟᱣ ᱧᱚᱜ ᱟᱠᱚ ᱢᱮ᱾ ᱡᱚᱛᱚ ᱜᱮᱯᱮ ᱧᱮᱞ ᱠᱟᱫᱮᱭᱟ ᱯᱟᱞᱮ, ᱥᱮᱫᱟᱭ ᱧᱚᱜᱤᱡ ᱯᱷᱩᱴᱵᱚᱞ ᱵᱟᱫᱥᱟ ᱟᱨ ᱱᱟᱦᱟᱜ ᱱᱮᱛᱟᱨᱤᱡ ᱡᱟᱛᱨᱟ ᱦᱤᱨᱳ᱾ ᱥᱮᱫᱟᱭ ᱧᱚᱜ ᱠᱷᱚᱱᱟᱜ ᱜᱮ ᱛᱟᱦᱮᱸ ᱠᱟᱱᱟ᱾ ᱧᱩᱛᱩᱢ ᱠᱟᱹᱴᱤᱡ ᱞᱟᱹᱭ ᱧᱚᱜ ᱟᱠᱚ ᱛᱟᱵᱚᱱ ᱢᱮ᱾ ᱤᱧᱟᱹᱜ ᱧᱩᱛᱩᱢ ᱫᱚ ᱫᱩᱨᱜᱟ ᱯᱨᱚᱥᱟᱫᱽ ᱦᱮᱢᱵᱨᱚᱢ᱾ ᱟᱪᱪᱷᱟ᱾ ᱟᱹᱛᱩ ᱫᱚ ᱥᱤᱨᱤᱥᱢᱩᱲᱤ, ᱵᱟᱰᱟᱭ ᱜᱮᱭᱟ ᱯᱮ᱾ ᱦᱳᱭ᱾ ᱟᱨ ᱛᱚ ᱯᱟᱹᱪᱷᱞᱟᱹ ᱥᱮᱫ ᱨᱮ ᱢᱮᱱᱟᱜ ᱠᱚᱣᱟ ᱦᱟᱸᱜ ᱠᱚᱲᱟ ᱠᱚ᱾ ᱟᱨ ᱵᱮᱠ ᱠᱮᱢᱮᱨᱟ ᱛᱮ ᱧᱮᱞ ᱧᱚᱜ ᱠᱚᱯᱮ᱾ ᱟᱨ ᱨᱤᱦᱟᱨᱥᱮᱞ ᱫᱚᱞᱮ ᱪᱟᱵᱟ ᱟᱠᱟᱜᱼᱟ᱾ ᱟᱨ ᱨᱤᱦᱟᱨᱥᱮᱞ ᱨᱮᱭᱟᱜ ᱡᱷᱚᱞᱚᱠ ᱠᱟᱹᱴᱤᱡ ᱧᱮᱞ ᱧᱚᱜ ᱠᱟᱜ ᱯᱮ᱾ ᱜᱟᱯᱟ ᱠᱷᱚᱱ ᱫᱚ ᱫᱟᱜ ᱠᱚ ᱟᱹᱜᱩᱭ ᱢᱮ ᱟᱨ ᱫᱟᱠᱟ ᱠᱚ ᱪᱚᱸᱫᱟᱭ ᱢᱮ ᱟᱨ ᱜᱮᱡ ᱜᱩᱨᱤᱡ, ᱡᱚᱜ ᱵᱟᱲᱟ ᱠᱟᱹᱢᱤ ᱡᱚᱛᱚ᱾ ᱵᱚᱞᱚᱭᱮᱱ ᱱᱚᱣᱟ ᱜᱷᱟᱨᱚᱸᱡᱽ ᱨᱮ, ᱥᱩᱠ ᱫᱚ ᱨᱩᱣᱟᱹᱲᱮᱱ ᱥᱮᱨᱢᱟ ᱞᱟᱯᱷᱟᱝ ᱨᱮ᱾ ᱢᱮᱫ ᱫᱟᱜ ᱡᱚᱨᱚ ᱦᱤᱰᱤᱨ ᱦᱤᱰᱤᱨ, ᱚᱠᱚᱭ ᱡᱚᱫᱤᱧᱟ ᱡᱤᱣᱤ ᱡᱚᱞᱚᱱ ᱫᱩᱠ ᱫᱚᱨᱭᱟ ᱠᱷᱚᱱ, ᱚᱠᱚᱭ ᱚᱣᱟᱨᱤᱧ ᱛᱮ, ᱚᱠᱚᱭ ᱫᱩᱜᱤᱧᱟ᱾ ᱵᱟᱹᱦᱩ ᱫᱚᱭ ᱵᱟᱝ ᱠᱟᱱ ᱥᱟᱨᱟ ᱥᱮᱸᱜᱮᱞ, ᱵᱟᱹᱦᱩ ᱫᱚᱭ ᱵᱟᱝ ᱠᱟᱱ ᱥᱟᱨᱟ ᱥᱮᱸᱜᱮᱞ᱾ ᱱᱩᱭ ᱯᱩᱸᱰ ᱫᱷᱩᱛᱤ ᱵᱟᱞᱟ ᱫᱚ ᱦᱟᱸᱜ ᱦᱤᱨᱳ ᱠᱟᱱ ᱛᱟᱞᱮᱭᱟ᱾ ᱟᱨ ᱱᱚᱣᱟ ᱯᱟᱥᱴᱟ ᱥᱟᱥᱟᱝ ᱜᱮᱸᱡᱤ ᱫᱚ ᱦᱟᱲᱟᱢ ᱦᱚᱲ, ᱟᱨ ᱦᱟᱱᱟ ᱯᱟᱥᱴᱟ ᱡᱟᱦᱟᱸ ᱡᱟᱹᱨᱥᱤ ᱦᱚᱨᱚᱜ ᱠᱟᱜᱼᱟᱭ ᱦᱟᱯ, ᱩᱱᱤ ᱫᱚ ᱵᱩᱰᱷᱤ ᱮᱨᱟ ᱦᱟᱸᱜ, ᱟᱨ ᱱᱩᱭ ᱫᱚ ᱵᱷᱤᱞᱤᱭᱟᱱ ᱠᱟᱱ ᱛᱟᱞᱮᱭᱟ᱾ ᱢᱟ ᱜᱚᱢᱠᱮ, ᱱᱚᱛᱮ ᱠᱟᱹᱴᱤᱡ ᱠᱚᱭᱚᱜ ᱧᱚᱜ ᱢᱮ᱾ ᱱᱩᱭ ᱫᱚ ᱦᱟᱸᱜ ᱵᱷᱤᱞᱤᱭᱟᱱ ᱠᱟᱱ ᱛᱟᱞᱮᱭᱟ᱾ ᱚᱱᱟ ᱥᱤᱱ ᱯᱮ ᱧᱮᱞ ᱫᱟᱲᱮᱭᱟᱜᱼᱟ, ᱯᱮ ᱴᱷᱮᱱ ᱦᱟᱸᱜ ᱞᱮ ᱯᱨᱳᱜᱨᱟᱢᱟ᱾ ᱟᱨ ᱦᱟᱱᱛᱮ ᱨᱮ ᱫᱩᱫᱩᱲᱩᱢ ᱠᱟᱱ ᱛᱟᱞᱮᱭᱟ ᱥᱤᱝᱜᱚᱨ ᱠᱚᱲᱟ, ᱦᱟᱹᱱᱤ᱾ ᱦᱳᱭ᱾ ᱟᱨ ᱨᱟᱭᱴᱚᱨ ᱠᱚ, ᱰᱟᱭᱨᱮᱠᱴᱚᱨ ᱠᱚ ᱦᱟᱱᱛᱮ ᱨᱮ ᱢᱮᱱᱟᱜ ᱠᱚᱣᱟ᱾ ᱱᱚᱰᱮ ᱥᱩᱨ ᱨᱮ᱾ ᱡᱟᱢᱜᱟᱹᱰᱭᱟᱹ ᱯᱩᱭᱞᱩ ᱨᱮᱫᱚ ᱱᱟᱦᱟᱜ᱾ ᱟᱨ ᱤᱱᱟᱹ ᱛᱟᱭᱚᱢ ᱪᱚᱱᱫᱚᱱᱯᱩᱨ᱾ ᱟᱹᱬᱩᱣᱟᱹ ᱛᱟᱵᱚᱱ ᱱᱟᱦᱟᱜ ᱢᱮᱱᱟᱜᱼᱟ, ᱟᱹᱬᱩᱣᱟᱹ ᱩᱞᱤᱰᱤᱦᱤ᱾ ᱦᱚᱸ᱾ ᱟᱨ ᱤᱱᱟᱹ ᱛᱟᱭᱚᱢ ᱪᱚᱱᱫᱚᱱᱯᱩᱨ ᱫᱚ ᱱᱟᱦᱟᱜ ᱢᱩᱪᱟᱹᱫ ᱨᱮ ᱯᱨᱳᱜᱨᱟᱢ᱾ ᱢᱩᱪᱟᱹᱫ ᱨᱮ ᱦᱟᱸᱜ ᱵᱟᱝ? ᱢᱤᱫᱴᱮᱱ ᱧᱤᱫᱟᱹ ᱨᱮᱜᱮ ᱛᱚ? 13 ᱛᱟᱹᱨᱤᱠᱷ ᱱᱟᱭᱤᱴ ᱜᱮ ᱦᱟᱸᱜ᱾ 13 ᱛᱟᱹᱨᱤᱠᱷ ᱱᱟᱭᱤᱴ ᱜᱮ᱾ 13 ᱛᱟᱹᱨᱤᱠᱷ ᱱᱟᱭᱤᱴ, ᱵᱟᱹᱭᱥᱟᱹᱠᱷ ᱠᱩᱱᱟᱹᱢᱤ ᱫᱚᱥᱟᱨ ᱦᱤᱞᱳᱜ᱾ ᱟᱪᱪᱷᱟ, ᱴᱷᱤᱠ ᱜᱮᱭᱟ᱾ ᱥᱟᱨᱟ ᱥᱮᱸᱜᱮᱞ᱾ ᱮ ᱵᱟᱹᱵᱩ ᱟᱭᱳ, ᱟᱢ ᱫᱚ ᱵᱩᱴᱷᱤ ᱵᱩᱴᱷᱤ ᱟᱞᱚᱢ ᱨᱟᱜᱟ ᱵᱟᱹᱵᱩ ᱟᱭᱳ᱾ ᱟᱢ ᱫᱚ ᱵᱩᱴᱷᱤ ᱵᱩᱴᱷᱤ ᱟᱞᱚᱢ ᱨᱟᱜᱟ᱾ ᱟᱢ ᱫᱚ ᱪᱚᱞᱚ ᱯᱟᱱ ᱠᱚ ᱤᱫᱤ ᱠᱟᱛᱮ ᱜᱤᱛᱤᱡ ᱡᱤᱨᱟᱹᱣ ᱧᱚᱜ ᱢᱮ᱾ ᱟᱨ ᱚᱠᱚᱭ ᱠᱚ ᱛᱟᱵᱚ ᱚᱱᱛᱮ ᱨᱮᱱ ᱢᱮᱱᱟᱜ ᱠᱚᱣᱟ ᱧᱮᱧᱮᱞᱤᱭᱟᱹ ᱯᱮᱲᱟ ᱦᱚᱲ ᱠᱚ ᱡᱩᱫᱤ ᱥᱮᱴᱮᱨ ᱫᱟᱲᱮᱭᱟᱜᱼᱟ ᱵᱚ᱾ ᱟᱨ ᱯᱩᱭᱞᱩ ᱨᱮ ᱱᱟᱦᱟᱜ, ᱯᱩᱭᱞᱩ ᱨᱮ ᱡᱟᱢᱜᱟᱹᱰᱭᱟᱹ, ᱥᱮᱠᱮᱱᱰ ᱨᱮ ᱟᱹᱬᱩᱣᱟᱹ ᱩᱞᱤᱰᱤᱦᱤ, ᱟᱨ ᱛᱷᱟᱨᱰ ᱨᱮ ᱦᱟᱸᱜ ᱞᱮ ᱥᱳᱭᱟ ᱪᱚᱱᱫᱚᱱᱯᱩᱨ᱾ ᱟᱨ ᱤᱱᱟᱹ ᱤᱱᱟᱹ ᱡᱟᱭᱜᱟ ᱦᱟᱸᱜ ᱞᱮ ᱪᱟᱞᱟᱜᱼᱟ 13 ᱛᱟᱹᱨᱤᱠᱷ ᱱᱟᱭᱤᱴ᱾ ᱟᱨ ᱡᱟᱦᱟᱸᱭ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱡᱩᱫᱤ ᱦᱟᱸᱜ ᱢᱮᱱᱟᱜ ᱯᱮ ᱛᱟᱵᱚᱱ ᱠᱷᱟᱱ ᱫᱚ, ᱟᱨ ᱥᱮᱴᱮᱨᱚᱜ ᱛᱟᱵᱚᱱ ᱯᱮ᱾ ᱟᱨ ᱱᱤᱭᱟᱹ ᱥᱮᱨᱢᱟ ᱨᱮᱭᱟᱜ ᱥᱚᱨᱮᱥ ᱠᱷᱚᱱ ᱥᱚᱨᱮᱥ ᱜᱟᱭᱟᱱ ᱯᱩᱛᱷᱤ ᱫᱚ ᱥᱟᱨᱟ ᱥᱮᱸᱜᱮᱞ᱾ ᱟᱨ ᱱᱤᱭᱟᱹ ᱢᱮᱥᱟ ᱟᱹᱰᱤ ᱜᱟᱱ ᱜᱮᱞᱮ ᱯᱨᱳᱜᱨᱟᱢ ᱵᱟᱲᱟ ᱜᱚᱫ ᱠᱮᱜᱼᱟ ᱱᱩᱭ ᱡᱟᱛᱨᱟ ᱢᱟᱹᱞᱤ ᱵᱟᱦᱟ ᱨᱚᱢᱚᱡᱽ ᱥᱤᱨᱤᱥᱢᱩᱱᱤ ᱛᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱨᱮᱜᱮ ᱛᱷᱩᱠᱟᱹᱢ ᱫᱚᱦᱚ ᱦᱩᱭᱩᱜ ᱠᱟᱱᱟ᱾ ᱢᱟ ᱛᱚᱵᱮ ᱥᱟᱱᱟᱢ ᱠᱚ ᱜᱩᱰ ᱱᱟᱭᱤᱴ᱾